ᱛᱚ ᱡᱚᱦᱟᱨ ᱜᱮ ᱥᱟᱱᱟᱢ ᱠᱚ, ᱵᱤᱥᱱᱩᱭᱟ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨ ᱱᱚᱝᱠᱟ ᱜᱮ ᱛᱮᱦᱮᱧᱟᱜ ᱵᱞᱚᱜ ᱫᱚ ᱥᱮᱛᱟᱜ ᱥᱮᱛᱟᱜ ᱟᱨᱟᱢᱵᱚᱭᱮᱱ ᱛᱟᱵᱚᱱᱟ᱾ ᱟᱨ ᱯᱮ ᱧᱮᱞ ᱧᱟᱢ ᱫᱟᱲᱮᱭᱟᱹᱧ ᱠᱟᱱᱟ ᱤᱧ ᱜᱮ ᱟᱯᱮ ᱠᱚ ᱥᱟᱢᱟᱝ ᱨᱮ ᱱᱟᱣᱟ ᱵᱞᱚᱜ ᱱᱤᱭᱮ ᱛᱮᱧ ᱦᱮᱡ ᱥᱮᱴᱮᱨᱮᱱ ᱛᱟᱵᱚᱱᱟ᱾ ᱟᱨ ᱞᱟᱦᱟ ᱵᱞᱚᱜ ᱨᱮᱯᱮ ᱧᱮᱞ ᱠᱮᱫᱟ ᱡᱮ ᱱᱚᱝᱠᱟ ᱞᱮ ᱞᱟ ᱵᱟᱲᱟ ᱟᱠᱟᱫ ᱛᱟᱦᱮᱱᱟ᱾ ᱞᱟ ᱵᱟᱲᱟ ᱠᱟᱛᱮ ᱫᱚ ᱱᱤᱛᱚᱜ ᱫᱚ ᱯᱷᱤᱱᱤᱥᱤᱝ ᱦᱩᱭ ᱠᱟᱱᱟ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱞᱟᱛᱟᱨ ᱨᱮ ᱜᱤᱛᱤᱞ ᱞᱮ ᱜᱤᱰᱤ ᱠᱟᱫᱟ᱾ ᱜᱤᱰᱤ ᱵᱟᱲᱟ ᱠᱟᱛᱮ ᱫᱟᱜ ᱞᱮ ᱞᱟᱜᱟᱣ ᱠᱟᱫᱟ᱾ ᱫᱟᱜ ᱞᱟᱜᱟᱣ ᱵᱟᱲᱟ ᱠᱟᱛᱮ ᱟᱨ ᱱᱤᱛᱚᱜ ᱞᱮ ᱰᱷᱟᱹᱞᱟᱹᱭᱟᱞᱮ, ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱯᱮ᱾ ᱟᱨ ᱚᱱᱠᱟ ᱯᱮ ᱧᱮᱞ ᱧᱟᱢ ᱫᱟᱲᱮᱭᱟᱜᱼᱟ, ᱚᱱᱠᱟ ᱞᱮ ᱠᱷᱟᱞ ᱞᱮ ᱞᱟ ᱵᱟᱲᱟ ᱠᱟᱛᱮ ᱞᱮ ᱜᱤᱛᱤᱞ ᱞᱮ ᱜᱤᱰᱤ ᱠᱟᱫᱟ ᱯᱩᱨᱟᱹ᱾ ᱟᱨ ᱱᱤᱛᱚᱜ ᱫᱚᱞᱮ ᱰᱷᱟᱹᱞᱟᱹᱭᱟ᱾ ᱟᱨ ᱧᱮᱞ ᱫᱟᱞᱟ ᱵᱚᱱ ᱩᱫᱩᱜ ᱠᱟᱱᱟ ᱞᱟᱦᱟ ᱥᱮᱫ ᱡᱮ ᱚᱠᱟᱨᱮ ᱰᱷᱟᱹᱞᱟᱹᱭ ᱢᱟᱞ ᱞᱮ ᱵᱮᱱᱟᱣ ᱠᱟᱫᱟ᱾ ᱟᱨ ᱱᱚᱝᱠᱟ ᱯᱷᱟᱭᱱᱟᱞᱤ ᱯᱮ ᱧᱮᱞ ᱫᱟᱲᱮᱭᱟᱹᱧ ᱠᱟᱱᱟ ᱤᱧ ᱜᱮ᱾ ᱟᱨ ᱚᱱᱠᱟᱧ ᱪᱟᱞᱟᱜ ᱠᱟᱱᱟ, ᱱᱚᱜᱼᱚᱭ ᱧᱮᱞ ᱯᱮ ᱧᱮᱞ ᱫᱟᱲᱮᱭᱟᱜᱼᱟ, ᱱᱤᱭᱟᱹ ᱫᱚ ᱠᱚ ᱢᱮᱛᱟᱜᱼᱟ ᱦᱚᱲ ᱛᱮ ᱛᱚᱥᱞᱟ ᱟᱨ ᱫᱤᱠᱩ ᱛᱮ ᱠᱚᱲᱟᱭ᱾ ᱟᱨ ᱞᱟᱦᱟ ᱥᱮᱫ ᱟᱨ ᱦᱚᱸ ᱚᱸᱰᱮ ᱯᱮ ᱧᱮᱞ ᱧᱟᱢ ᱠᱮᱫᱟ, ᱯᱩᱨᱟᱹ ᱵᱷᱟᱲᱟ ᱠᱚᱞᱤᱧ ᱟᱹᱜᱩ ᱠᱮᱫᱟᱞᱤᱧ᱾ ᱟᱨ ᱯᱩᱨᱟᱹ ᱦᱚᱸ ᱯᱮ ᱧᱮᱞ ᱫᱟᱲᱮᱭᱟᱜ ᱠᱟᱱᱟ ᱠᱟᱹᱢᱤ ᱦᱚᱲ ᱯᱩᱨᱟᱹ ᱮᱠᱫᱚᱢ ᱨᱮᱰᱤ ᱠᱟᱛᱮ ᱥᱟᱯᱲᱟᱣ ᱠᱟᱛᱮ᱾ ᱟᱨ ᱯᱮ ᱧᱮᱞ ᱫᱟᱲᱮᱭᱟᱜ ᱠᱟᱱᱟ ᱱᱤᱭᱟᱹ ᱠᱚᱲᱟᱭ ᱛᱚᱥᱞᱟ ᱱᱚᱰᱮ ᱫᱚᱦᱚ ᱠᱮᱫᱟ᱾ ᱟᱨ ᱱᱤᱭᱟᱹ ᱯᱮ ᱧᱮᱞ ᱧᱟᱢ ᱫᱟᱲᱮᱭᱟᱜ ᱠᱟᱱᱟ, ᱱᱤᱭᱟᱹ ᱫᱚ ᱯᱩᱨᱟᱹ ᱰᱷᱟᱹᱞᱟᱹᱭ ᱢᱚᱥᱞᱟ ᱠᱟᱱᱟ᱾ ᱛᱚ ᱴᱷᱤᱠ ᱜᱮᱭᱟ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱞᱟᱦᱟ ᱥᱮᱫ ᱧᱮᱞ ᱛᱮᱜᱮ ᱛᱟᱦᱮᱱ ᱛᱟᱵᱚᱱ ᱯᱮ, ᱟᱨᱦᱚᱸ ᱱᱟᱣᱟ ᱢᱚᱡᱽ ᱦᱩᱭᱩᱜᱼᱟ᱾ ᱛᱚ ᱴᱷᱤᱠ ᱜᱮᱭᱟ, ᱫᱮᱞᱟ ᱞᱟᱦᱟ ᱥᱮᱫ ᱵᱚᱱ ᱧᱮᱞᱟ᱾ ᱯᱷᱟᱭᱱᱟᱞᱤ ᱯᱮ ᱧᱮᱞᱮᱫ ᱞᱮᱭᱟ ᱟᱨ ᱦᱟᱹᱱᱤ ᱵᱟᱹᱦᱩ ᱯᱮ ᱧᱮᱞᱮ ᱠᱟᱱᱟ, ᱪᱮᱫᱠᱟ ᱠᱟᱹᱢᱤ ᱫᱟ, ᱦᱟᱱᱮ ᱩᱵ ᱡᱟᱣᱨᱟᱭ ᱫᱟ, ᱧᱮᱞ ᱫᱟᱲᱮᱭᱟᱜ ᱠᱟᱱᱟ ᱯᱮ ᱰᱷᱟᱹᱞᱟᱹᱭ ᱢᱚᱥᱞᱟ᱾ ᱟᱨ ᱦᱚᱸ ᱚᱱᱠᱟ ᱯᱮ ᱧᱮᱞ ᱫᱟᱲᱮᱭᱟᱜ ᱠᱟᱱᱟ ᱱᱤᱭᱟᱹ ᱞᱟᱛᱟᱨ ᱛᱮ ᱦᱚᱸ ᱱᱤᱭᱟᱹ ᱟᱲᱮ ᱫᱚ ᱦᱩᱭ ᱠᱟᱱᱟ, ᱯᱩᱨᱟᱹ ᱞᱮ ᱩᱵ ᱫᱟ᱾ ᱱᱤᱭᱟᱹ ᱫᱚ ᱞᱟᱛᱟᱨ ᱛᱮᱞᱮ ᱧᱮᱞ ᱫᱟᱲᱮᱭᱟᱜ ᱠᱟᱱᱟ ᱯᱮ᱾ ᱟᱨ ᱦᱚᱸ ᱚᱱᱠᱟ ᱯᱩᱨᱟᱹ ᱞᱮ ᱰᱷᱟᱹᱞᱟᱹᱭ ᱫᱟᱲᱮᱭᱟᱜ, ᱧᱮᱞ ᱫᱟᱲᱮᱭᱟᱜ ᱠᱟᱱᱟ ᱯᱮ, ᱱᱚᱣᱟ ᱰᱷᱟᱹᱞᱟᱹᱭ ᱨᱮᱜᱮᱧ ᱛᱤᱸᱜᱩ ᱠᱟᱱᱟ᱾ ᱟᱨ ᱦᱚᱸ ᱤᱧ ᱫᱚ ᱚᱱᱠᱟ ᱨᱮᱭᱟᱲ ᱨᱮ ᱟᱞᱮ ᱯᱩᱨᱟᱹ ᱠᱟᱹᱢᱤ ᱞᱮ ᱫᱷᱩᱨᱟᱹᱣ ᱠᱟᱱᱟ᱾ ᱧᱮᱞ ᱧᱟᱢ ᱫᱟᱲᱮᱭᱟᱞᱮ ᱠᱟᱱᱟ ᱯᱮ, ᱦᱚᱸ ᱚᱱᱠᱟ ᱯᱩᱨᱟᱹ ᱰᱷᱟᱹᱞᱟᱹᱭ ᱢᱚᱥᱞᱟ ᱦᱚᱸ ᱯᱮ ᱧᱮᱞ ᱧᱟᱢ ᱫᱟᱲᱮᱭᱟᱜ ᱠᱟᱱᱟ᱾ ᱟᱨ ᱤᱧ ᱦᱚᱸ ᱱᱚᱰᱮ ᱜᱮ ᱢᱮᱱᱟᱹᱧᱟ᱾ ᱟᱨ ᱦᱚᱸ ᱯᱮ ᱧᱮᱞ ᱫᱟᱲᱮᱭᱟᱭ ᱠᱟᱱᱟ, ᱩᱱᱤ ᱦᱚᱸ ᱠᱟᱡᱟᱠ ᱢᱚᱥᱞᱟᱭ ᱢᱟᱠᱷᱟᱣ ᱫᱟ᱾ ᱟᱨ ᱦᱟᱱᱟ ᱟᱲᱮ ᱠᱷᱚᱱ ᱦᱟᱹᱱᱤ ᱯᱮ ᱧᱮᱞ ᱧᱟᱢ ᱫᱟᱲᱮᱭᱟᱜ ᱠᱟᱱᱟ, ᱵᱟᱹᱦᱩ ᱦᱤᱡᱩᱜ ᱠᱟᱱᱟ ᱦᱟᱱᱛᱮ ᱠᱷᱚᱡ᱾ ᱛᱚ ᱱᱤᱭᱟᱹ ᱨᱮᱭᱟᱲ ᱨᱮ ᱯᱩᱨᱟᱹ ᱠᱟᱹᱢᱤ ᱞᱮ ᱫᱷᱩᱨᱟᱹᱣ ᱠᱟᱱᱟ ᱟᱞᱮ ᱫᱚ᱾ ᱛᱚ ᱚᱱᱟ ᱞᱟᱹᱜᱤᱫ ᱞᱟᱭᱤᱠ ᱠᱚᱢᱮᱱᱴ ᱟᱹᱰᱤ ᱫᱚᱨᱠᱟᱨ ᱜᱮᱭᱟ᱾ ᱛᱚ ᱴᱷᱤᱠ ᱜᱮᱭᱟ, ᱱᱤᱭᱟᱹ ᱵᱞᱚᱜ ᱱᱚᱝᱠᱟ ᱯᱮ ᱧᱮᱞ ᱧᱟᱢ ᱫᱟᱲᱮᱭᱟᱹᱧ ᱠᱟᱱᱟ, ᱯᱩᱨᱟᱹ ᱢᱚᱥᱞᱟᱧ ᱤᱫᱤᱭᱮᱫᱟ ᱟᱨ ᱦᱚᱸᱰᱮ ᱩᱵ ᱫᱟ, ᱯᱮ ᱧᱮᱞ ᱫᱟᱲᱮᱭᱟᱜ ᱠᱟᱱᱟ᱾ ᱟᱨ ᱦᱚᱸ ᱯᱮ ᱧᱮᱞ ᱫᱟᱲᱮᱭᱟᱜ ᱠᱟᱱᱟ ᱱᱚᱝᱠᱟ ᱯᱩᱨᱟᱹ, ᱦᱚᱸ ᱯᱮ ᱧᱮᱞ ᱫᱟᱲᱮᱭᱟᱜ ᱠᱟᱱᱟ ᱱᱤᱭᱟᱹ ᱢᱚᱥᱞᱟ ᱠᱟᱱᱟ᱾ ᱛᱚ ᱧᱮᱞ ᱫᱟᱲᱮᱭᱟᱜ ᱠᱟᱱᱟ ᱯᱮ, ᱛᱤᱱᱟᱹᱜ ᱠᱟᱱᱟ ᱯᱮ, ᱟᱞᱮ ᱱᱚᱝᱠᱟ ᱞᱮ ᱧᱮᱞ ᱫᱟᱲᱮᱭᱟᱜ ᱠᱟᱱᱟ ᱯᱮ, ᱯᱩᱨᱟᱹ ᱚᱱᱠᱟ ᱢᱟᱞ ᱞᱮ ᱪᱟᱵᱟ ᱟᱹᱜᱩ ᱠᱟᱫᱟ ᱟᱨ ᱠᱟᱹᱢᱤ ᱛᱮᱜᱮ ᱢᱮᱱᱟᱜ ᱞᱮᱭᱟ᱾ ᱟᱨ ᱚᱱᱠᱟ ᱞᱮ ᱠᱟᱹᱢᱤᱭᱮᱫᱟ᱾ ᱛᱚ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱯᱩᱨᱟᱹ ᱫᱩᱠᱠᱷᱚ, ᱯᱩᱨᱟᱹ ᱠᱚᱥᱴᱚ, ᱯᱩᱨᱟᱹ ᱢᱮᱦᱱᱚᱛ ᱦᱩᱭᱩᱜ ᱠᱟᱱᱟ ᱱᱚᱰᱮ, ᱯᱩᱨᱟᱹ ᱢᱮᱦᱱᱚᱛ ᱦᱩᱭᱩᱜ ᱠᱟᱱᱟ᱾ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱯᱮ, ᱦᱚᱸ ᱧᱮᱞ ᱫᱟᱯᱮ ᱪᱮᱫᱠᱟ ᱢᱟᱞ ᱠᱚ ᱵᱟᱹᱭᱥᱟᱹᱣ ᱠᱟᱱᱟ, ᱯᱩᱨᱟᱹ ᱢᱟᱞ ᱵᱟᱹᱭᱥᱟᱹᱣ ᱪᱟᱵᱟᱣ ᱠᱟᱱᱟ᱾ ᱡᱚᱛᱚ ᱠᱩᱰᱤ ᱛᱮ ᱚᱨ ᱚᱨ ᱛᱮ, ᱚᱨ ᱚᱨ ᱛᱮ ᱯᱩᱨᱟᱹ ᱞᱟᱸᱜᱟ ᱪᱟᱵᱟ ᱦᱩᱭ ᱠᱟᱱᱟ᱾ ᱯᱩᱨᱟᱹ ᱠᱷᱟᱹᱴᱱᱤ, ᱯᱩᱨᱟᱹ ᱮᱠᱫᱚᱢ ᱪᱮᱫ ᱤᱧ ᱢᱮᱱᱟ, ᱟᱨ ᱠᱟᱹᱢᱤ ᱛᱮ ᱢᱟᱱᱮ ᱛᱟᱞ ᱵᱟᱞᱮ ᱧᱟᱢ ᱮᱫᱟ ᱱᱤᱭᱟᱹ ᱨᱮᱭᱟᱲ ᱫᱤᱱ ᱨᱮ᱾ ᱟᱨ ᱛᱚ ᱟᱨ ᱪᱮᱫ ᱢᱮᱱᱟᱜᱼᱟ, ᱚᱲᱟᱜ ᱫᱩᱣᱟᱹᱨ ᱢᱟ ᱵᱟᱹᱱᱩᱜ ᱜᱮ, ᱨᱟᱹᱯᱩᱫ ᱪᱟᱵᱟᱣ ᱟᱠᱟᱫ ᱞᱮ, ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱯᱮ᱾ ᱯᱷᱟᱭᱱᱟᱞᱤ ᱤᱧ ᱯᱮ ᱧᱮᱞ ᱫᱟᱲᱮᱭᱟᱹᱧ ᱠᱟᱱᱟ ᱱᱚᱝᱠᱟ, ᱟᱨ ᱦᱟᱱᱮ ᱦᱟᱱᱛᱮ ᱨᱮᱯᱮ ᱧᱮᱞ ᱫᱟᱲᱮᱭᱟᱭ ᱠᱟᱱᱟ ᱟᱨ ᱢᱤᱫ ᱦᱚᱲ᱾ ᱟᱨ ᱱᱤᱛᱚᱜ ᱫᱚ ᱢᱚᱴᱟᱢᱩᱴᱤ ᱢᱟᱱᱮ ᱟᱞᱮ ᱞᱮ ᱠᱟᱹᱢᱤ ᱞᱮ ᱪᱟᱵᱟ ᱟᱹᱜᱩ ᱠᱟᱫᱟ᱾ ᱟᱨ ᱪᱟᱵᱟ ᱠᱟᱛᱮ ᱯᱮ ᱧᱮᱞ ᱧᱟᱢ ᱫᱟᱲᱮᱭᱟᱜᱼᱟ ᱱᱚᱝᱠᱟ, ᱚᱱᱠᱟ ᱯᱩᱨᱟᱹ ᱢᱮᱱᱟᱜᱼᱟ᱾ ᱱᱤᱭᱟᱹ ᱡᱮᱴᱟ ᱞᱮ ᱞᱟᱣ ᱞᱮᱫᱟᱞᱮ, ᱱᱤᱭᱟᱹ ᱡᱮᱜᱩᱞᱟ ᱞᱮ ᱞᱟᱣ ᱠᱟᱫᱟᱞᱮ, ᱯᱩᱨᱟᱹ ᱵᱷᱤᱛ ᱞᱮ ᱞᱟᱣ ᱠᱟᱫᱟ ᱚᱲᱟᱜ ᱨᱮᱭᱟᱜ᱾ ᱛᱚ ᱚᱱᱟ ᱠᱚᱫᱚ ᱰᱷᱟᱹᱞᱟᱹᱭ ᱫᱚ ᱱᱤᱛᱚᱜ ᱢᱚᱴᱟᱢᱩᱴᱤ ᱪᱟᱵᱟᱭᱮᱱᱟ᱾ ᱚᱱᱠᱟ ᱯᱮ ᱧᱮᱞ ᱧᱟᱢ ᱫᱟᱲᱮᱭᱟᱜᱼᱟ, ᱯᱩᱨᱟᱹ ᱱᱚᱝᱠᱟ ᱰᱷᱟᱹᱞᱟᱹᱭ ᱦᱩᱭ ᱠᱟᱱᱟ᱾ ᱟᱨ ᱱᱤᱭᱟᱹ ᱟᱲᱮ ᱦᱚᱸ ᱯᱩᱨᱟᱹ ᱱᱚᱝᱠᱟ ᱰᱷᱟᱹᱞᱟᱹᱭ ᱦᱩᱭ ᱠᱟᱱᱟ᱾ ᱟᱨ ᱢᱚᱴᱟᱢᱩᱴᱤ ᱰᱷᱟᱹᱞᱟᱹᱭ ᱫᱚ ᱪᱟᱵᱟᱭᱮᱱᱟ᱾ ᱛᱚ ᱱᱤᱛᱚᱜ ᱫᱚ ᱜᱟᱹᱛᱷᱱᱤ ᱨᱮᱱᱟᱜ ᱠᱟᱹᱢᱤ ᱪᱟᱹᱞᱩᱜ ᱛᱟᱞᱮᱭᱟ, ᱱᱚᱝᱠᱟ ᱤᱴᱟᱹᱞ ᱜᱟᱛᱷᱟ ᱦᱩᱭᱩᱜᱼᱟ᱾ ᱛᱚ ᱞᱮᱵᱟᱨ ᱢᱤᱥᱛᱨᱤ ᱫᱚ ᱢᱟᱱᱮ ᱟᱞᱮ ᱠᱟᱱ ᱜᱮᱭᱟᱞᱮ ᱡᱚᱛᱚ, ᱢᱟᱱᱮ ᱡᱟᱞᱮ ᱵᱟᱲᱟᱭ ᱟᱨᱠᱤ ᱛᱷᱚᱲᱟ ᱠᱚᱢ ᱵᱮᱥ᱾ ᱛᱚ ᱴᱷᱤᱠ ᱜᱮᱭᱟ, ᱟᱞᱮᱭᱟᱜ ᱵᱞᱚᱜ ᱨᱮᱜᱮ ᱞᱟᱜᱟᱣ ᱛᱟᱦᱮᱱ ᱯᱮ ᱞᱟᱦᱟ ᱥᱮᱫ᱾ ᱛᱚ ᱯᱷᱟᱭᱱᱟᱞᱤ ᱱᱚᱝᱠᱟ ᱰᱷᱟᱹᱞᱟᱹᱭ ᱠᱚᱞᱮ ᱪᱟᱵᱟ ᱠᱮᱫᱟ, ᱟᱨ ᱪᱟᱵᱟ ᱵᱟᱲᱟ ᱠᱟᱛᱮ ᱱᱚᱝᱠᱟ ᱠᱟᱹᱢᱤ ᱠᱚ ᱥᱟᱹᱛ ᱵᱟᱲᱟᱭᱮᱱᱟ᱾ ᱛᱚ ᱴᱷᱤᱠ ᱜᱮᱭᱟ, ᱱᱚᱝᱠᱟ ᱜᱮ ᱟᱹᱞᱤᱧᱟᱜ ᱠᱟᱹᱴᱤᱡ ᱠᱟᱹᱴᱤᱡ ᱵᱞᱚᱜ ᱧᱮᱞ ᱞᱟᱹᱜᱤᱫ ᱟᱹᱞᱤᱧᱟᱜ ᱤᱭᱩᱴᱩᱵᱽ ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱜ ᱛᱟᱹᱞᱤᱧ ᱯᱮ᱾ ᱴᱷᱤᱠ ᱜᱮᱭᱟ, ᱱᱮᱠᱥᱴ ᱵᱞᱚᱜ ᱨᱮᱵᱚᱱ ᱧᱟᱯᱟᱢᱟ ᱟᱨᱚ, ᱤᱱᱟᱹ ᱠᱷᱟᱱ ᱫᱚ ᱵᱟᱭ ᱵᱟᱭ᱾